ᱪᱷᱟᱹᱴᱭᱟᱹᱨ ᱵᱤᱱᱛᱤ ᱨᱮᱭᱟᱜ 19 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱱᱤᱛᱚᱜ ᱫᱚ ᱚᱱᱮ ᱪᱷᱩᱸᱛ ᱢᱩᱠᱩᱛ, ᱱᱚᱣᱟ ᱠᱟᱛᱷᱟ ᱨᱮᱭᱟᱜ ᱛᱮᱛᱮᱫ ᱤᱫᱤ ᱠᱟᱛᱮᱫ ᱱᱟᱥᱮᱱᱟᱜ ᱤᱧ ᱛᱷᱩᱛᱤᱭᱟᱵᱚᱱ ᱠᱟᱱᱟ᱾ ᱢᱟᱹᱱᱢᱤ ᱡᱟᱹᱛᱤ ᱠᱚᱣᱟᱜ ᱡᱤᱣᱤ, ᱦᱚᱲᱢᱚ, ᱢᱚᱱᱮ, ᱥᱚ ᱥᱤᱬᱤᱡ ᱞᱮᱠᱟᱱᱟᱜ ᱡᱟᱦᱟᱱᱟᱜ ᱚᱡᱽᱨᱟ ᱨᱮ ᱰᱟᱹᱵᱽᱨᱟᱹᱣ ᱠᱚᱜ ᱜᱮ ᱩᱱᱠᱩ ᱫᱚ ᱪᱷᱩᱸᱛ ᱟᱠᱟᱱᱟ ᱠᱚ ᱢᱮᱱᱛᱮ ᱚᱱᱟ ᱫᱚ ᱞᱟᱹᱭᱚᱜᱚᱜᱼᱟ᱾ ᱟᱨ ᱚᱱᱟ ᱪᱷᱩᱸᱛ ᱫᱚ ᱚᱱᱮ ᱥᱟᱶᱛᱟ ᱨᱮ ᱛᱚᱞ ᱢᱮᱱᱟᱜᱼᱟ ᱥᱮ ᱛᱚᱞ ᱢᱮᱱᱟᱜ ᱟᱠᱟᱫ ᱢᱤᱫᱴᱟᱝ ᱟᱹᱨᱤ ᱞᱮᱠᱟᱛᱮ ᱥᱤᱫᱷᱟᱹ ᱥᱩᱪᱤ ᱠᱟᱜ ᱜᱮ ᱪᱷᱩᱸᱛ ᱯᱷᱮᱨᱟᱣ ᱫᱚᱠᱚ ᱞᱟᱹᱭᱟ᱾ ᱮᱱᱛᱮ ᱟᱱᱟᱜ ᱜᱮ ᱩᱱᱠᱩ ᱫᱚ ᱚᱱᱟ ᱪᱷᱩᱸᱛ ᱠᱷᱚᱱ ᱠᱚ ᱢᱩᱠᱩᱛᱚᱜᱼᱟ᱾ ᱚᱱᱟᱜᱮ ᱢᱤᱫ ᱠᱟᱛᱷᱟ ᱛᱮ ᱪᱷᱩᱸᱛ ᱢᱩᱠᱩᱛ ᱫᱚᱠᱚ ᱢᱮᱛᱟᱜ ᱠᱟᱱᱟ᱾ ᱚᱱᱠᱟᱜᱮ ᱚᱱᱮ ᱩᱱᱤ ᱜᱤᱫᱽᱨᱟᱹᱣᱟᱜ ᱩᱢᱮᱨ 9 ᱢᱟᱦᱟ ᱨᱮ ᱥᱮᱴᱮᱨᱮᱱᱟ᱾ ᱤᱱᱟᱹ ᱦᱤᱞᱳᱜ ᱫᱚ ᱩᱱᱤ ᱜᱤᱫᱽᱨᱟᱹᱣᱟᱜ ᱦᱚᱭᱚ ᱨᱩᱣᱟᱹᱲ ᱠᱟᱹᱢᱤ ᱪᱤᱠᱟᱹᱲ ᱞᱟᱹᱜᱤᱫ ᱛᱮ ᱫᱤᱱ ᱜᱚᱴᱟᱭᱮᱱᱟ᱾ ᱞᱤᱴᱟᱹ ᱜᱚᱸᱥᱟᱭᱟᱜ ᱠᱟᱛᱷᱟ ᱞᱮᱠᱟᱛᱮ ᱱᱚᱣᱟ ᱠᱟᱹᱢᱤ ᱫᱚ ᱡᱟᱱᱟᱢ ᱪᱷᱟᱹᱴᱭᱟᱹᱨ ᱦᱚᱸ ᱞᱟᱹᱭ ᱫᱚ ᱜᱟᱱᱚᱜ ᱜᱮᱭᱟ᱾ ᱵᱟᱰᱟᱭ ᱛᱟᱦᱮᱱ ᱢᱟ, ᱡᱟᱱᱟᱢ ᱪᱷᱟᱹᱴᱭᱟᱹᱨ ᱛᱟᱞᱟᱛᱮ ᱢᱤᱫᱴᱟᱝ ᱜᱤᱫᱽᱨᱟᱹ ᱫᱚ ᱚᱱᱮ ᱡᱟᱹᱛᱤ ᱛᱟᱞᱟᱜ ᱟᱭ ᱟᱨ ᱪᱟᱪᱚ ᱪᱷᱟᱹᱴᱭᱟᱹᱨ ᱛᱟᱞᱟᱛᱮ ᱩᱱᱤ ᱜᱤᱫᱽᱨᱟᱹ ᱫᱚᱭ ᱵᱚᱸᱜᱟ ᱛᱟᱞᱟᱜᱼᱟ᱾ ᱢᱮᱱᱮᱫ ᱫᱚ ᱵᱚᱝᱥᱚ ᱨᱮᱱ ᱵᱚᱸᱜᱟ ᱵᱩᱨᱩ ᱠᱚᱴᱷᱮᱱ ᱩᱱᱤ ᱫᱚᱭ ᱥᱩᱯᱨᱩᱫᱚᱜᱼᱟ᱾ ᱢᱤᱫᱴᱟᱝ ᱜᱤᱫᱽᱨᱟᱹᱣᱟᱜ ᱪᱷᱟᱹᱴᱭᱟᱹᱨ ᱠᱟᱹᱢᱤ ᱠᱚ ᱵᱟᱝ ᱪᱤᱠᱟᱹᱲ ᱞᱮᱱᱠᱷᱟᱱ, ᱚᱱᱟ ᱞᱟᱦᱟᱨᱮ ᱡᱟᱦᱟᱸ ᱞᱮᱠᱟᱭ ᱦᱟᱱᱟᱯᱩᱨᱤ ᱞᱮᱱᱠᱷᱟᱱ, ᱩᱱᱤᱭᱟᱜ ᱫᱚ ᱛᱮᱞ ᱱᱟᱦᱟᱱ ᱵᱷᱟᱸᱰᱟᱱ ᱠᱟᱹᱢᱤ ᱠᱚᱫᱚ ᱪᱮᱫ ᱜᱮ ᱵᱟᱝ ᱦᱩᱭᱩᱜ ᱛᱟᱭᱟ᱾ ᱩᱱᱤᱭᱟᱜ ᱫᱚ ᱡᱚᱵᱽᱨᱟ ᱛᱟᱱᱟᱜ ᱞᱮᱠᱟ ᱟᱭᱟᱜ ᱜᱚᱡ ᱦᱚᱲᱢᱚ ᱦᱟᱥᱟ ᱛᱮ ᱛᱚᱯᱟ ᱠᱟᱛᱮᱫ ᱡᱟᱹᱱᱩᱢ ᱛᱟᱱᱟᱜ ᱛᱮᱠᱚ ᱨᱟᱢᱯᱷᱟ ᱦᱚᱴᱚ ᱠᱟᱜᱼᱟ᱾ ᱟᱛᱳ ᱦᱚᱲ ᱠᱚ ᱦᱚᱦᱚ ᱡᱟᱣᱨᱟ ᱠᱟᱛᱮᱫ ᱠᱟᱹᱢᱤ ᱨᱮ ᱟᱫᱚ ᱠᱚ ᱥᱟᱵ ᱮᱱᱟ᱾ ᱫᱟᱜ ᱫᱩᱞ ᱵᱩᱰᱷᱤ ᱢᱮᱱᱮᱫ ᱩᱱᱤ ᱫᱷᱟᱹᱭ ᱵᱩᱰᱷᱤ ᱦᱚᱸᱠᱚ ᱦᱚᱦᱚ ᱥᱩᱨ ᱠᱮᱫᱮᱭᱟ᱾ ᱪᱮᱫᱟᱜ ᱥᱮ ᱞᱟᱦᱟ ᱥᱮᱫ ᱨᱮᱜᱮ ᱞᱟᱹᱭ ᱟᱠᱟᱱᱟ, ᱫᱷᱟᱹᱭ ᱵᱩᱰᱷᱤ ᱟᱨ ᱦᱚᱭᱚ ᱦᱟᱲᱟᱢ ᱵᱮᱜᱚᱨ ᱱᱚᱝᱠᱟ ᱞᱮᱠᱟᱱᱟᱜ ᱪᱷᱩᱛ ᱯᱷᱮᱲᱟᱣ ᱠᱟᱹᱢᱤ ᱫᱚ ᱟᱛᱨᱮ ᱤᱫᱤ ᱜᱮ ᱵᱟᱝ ᱜᱟᱱᱚᱜᱼᱟ᱾ ᱟᱫᱚ ᱤᱱᱟᱹ ᱦᱤᱞᱳᱜ ᱜᱮ ᱩᱱᱤ ᱜᱤᱫᱽᱨᱟᱹ ᱫᱚ ᱧᱩᱛᱩᱢ ᱦᱚᱸᱠᱚ ᱧᱩᱛᱩᱢ ᱦᱟᱞᱟᱝ ᱠᱮᱫᱮᱭᱟ᱾ ᱯᱟᱹᱦᱤᱞᱚᱜ ᱚᱱᱮ ᱞᱤᱴᱟᱹ ᱜᱚᱸᱥᱟᱭ ᱫᱚ ᱚᱱᱟ 9 ᱢᱟᱦᱟ ᱦᱤᱞᱳᱜ ᱜᱮ ᱯᱤᱞᱪᱩ ᱛᱟᱹᱠᱤᱱᱟᱜ ᱚᱱᱟ ᱡᱟᱱᱟᱢ ᱪᱷᱟᱹᱴᱭᱟᱹᱨ ᱛᱟᱞᱟ ᱛᱮᱜᱮ ᱩᱱᱠᱤᱱᱟᱜ ᱧᱩᱛᱩᱢ ᱦᱚᱸᱭ ᱧᱩᱢ ᱦᱟᱞᱟᱝ ᱞᱮᱫ ᱛᱟᱹᱠᱤᱱᱟ᱾ ᱥᱟᱱᱛᱟᱲ ᱦᱚᱲ ᱠᱚᱣᱟᱜ ᱱᱮᱭᱟᱢ ᱨᱮ ᱢᱮᱱᱟᱜ ᱟᱠᱟᱫ ᱜᱤᱫᱽᱨᱟᱹ ᱠᱚᱣᱟᱜ ᱧᱩᱛᱩᱢ ᱧᱩᱢ ᱦᱟᱞᱟᱝ ᱨᱮᱫᱚ ᱜᱚᱲᱚᱢ ᱟᱭᱳ, ᱜᱚᱲᱚᱢ ᱵᱟ, ᱦᱟᱛᱚᱢ ᱠᱩᱢᱟᱹᱝ, ᱢᱟᱨᱟᱝ ᱵᱟ, ᱢᱟᱨᱟᱝ ᱟᱭᱳ, ᱢᱟᱢᱟ ᱚᱲᱟᱜ ᱯᱟᱦᱴᱟ ᱨᱮᱱ, ᱩᱱᱤ ᱜᱤᱫᱽᱨᱟᱹ ᱨᱮᱱ ᱜᱚᱲᱚᱢ ᱦᱟᱲᱟᱢ, ᱜᱚᱲᱚᱢ ᱵᱩᱰᱷᱤ, ᱱᱩᱠᱩ ᱠᱚᱣᱟᱜ ᱧᱩᱛᱩᱢ ᱠᱚᱠᱚ ᱧᱩᱢ ᱦᱟᱞᱟᱝ ᱟᱠᱚᱣᱟ᱾ ᱢᱤᱫ ᱠᱟᱛᱷᱟ ᱛᱮ, ᱦᱚᱭᱚ ᱨᱩᱣᱟᱹᱲ ᱠᱟᱹᱢᱤ ᱫᱚ ᱦᱚᱦᱚ ᱨᱩᱣᱟᱹᱲ ᱠᱟᱹᱢᱤ ᱦᱚᱸᱠᱚ ᱢᱮᱛᱟᱜ ᱜᱮᱭᱟ᱾ ᱪᱮᱫᱟᱜ ᱥᱮ ᱞᱟᱦᱟ ᱛᱮᱱᱟᱜ ᱧᱩᱛᱩᱢ ᱟᱨᱦᱚᱸ ᱱᱟᱣᱟ ᱞᱮᱠᱟᱛᱮ ᱢᱤᱫ ᱫᱷᱟᱣ ᱠᱚ ᱦᱚᱦᱚ ᱨᱩᱣᱟᱹᱲ ᱟᱠᱚᱣᱟ᱾ ᱥᱟᱱᱛᱟᱲ ᱦᱚᱲ ᱠᱚᱫᱚ ᱢᱤᱫᱴᱟᱝ ᱧᱩᱛᱩᱢ ᱵᱟᱝ ᱠᱚ ᱪᱟᱞᱟᱣ ᱟᱫ ᱩᱛᱟᱹᱨ ᱦᱚᱪᱚᱭᱟ᱾ ᱩᱱᱠᱩ ᱫᱚ ᱡᱚᱦᱚᱜ ᱠᱮ ᱡᱚᱦᱚᱜ ᱚᱱᱟ ᱫᱚᱠᱚ ᱦᱚᱦᱚ ᱨᱩᱣᱟᱹᱲᱟᱜᱼᱟ᱾ ᱫᱷᱟᱹᱭ ᱵᱩᱰᱷᱤ ᱫᱚ ᱢᱤᱫᱴᱟᱝ ᱥᱟᱨᱡᱚᱢ ᱥᱟᱠᱟᱢ ᱨᱮᱱᱟᱜ ᱵᱮᱱᱟᱣ ᱯᱷᱩᱲᱩᱜ ᱨᱮ ᱥᱩᱱᱩᱢ ᱥᱟᱥᱟᱝ ᱟᱨ ᱢᱤᱫᱴᱟᱝ ᱯᱷᱩᱲᱩᱜ ᱨᱮᱫᱚ ᱮᱠᱮᱱ ᱨᱤᱫ ᱟᱠᱟᱱ ᱥᱟᱥᱟᱝ ᱥᱟᱶᱛᱮ ᱩᱱᱤ ᱵᱟᱞᱮ ᱜᱤᱫᱽᱨᱟᱹᱣᱟᱜ ᱵᱚᱦᱚᱜ ᱥᱮᱫ ᱨᱮ ᱥᱤᱫᱩᱵ ᱞᱮᱫ ᱠᱚ ᱚᱱᱟ ᱩᱜᱽᱞᱤ ᱥᱟᱨ ᱥᱟᱵ ᱠᱟᱛᱮᱫ ᱛᱤᱨᱞᱟᱹ ᱦᱚᱯᱚᱱ ᱠᱚ ᱥᱚᱸᱜᱮ ᱠᱟᱛᱮᱫ ᱛᱩᱯᱩᱱ ᱜᱷᱟᱴ ᱛᱮ ᱩᱱᱠᱩ ᱥᱟᱱᱟᱢ ᱠᱚ ᱟᱫᱚᱭ ᱤᱫᱤ ᱠᱮᱫ ᱠᱚᱣᱟ᱾ ᱥᱟᱨᱡᱚᱢ ᱥᱟᱠᱟᱢ ᱨᱮ ᱨᱮᱫ ᱤᱫᱤ ᱡᱷᱩᱨᱟᱹ ᱥᱤᱸᱫᱩᱨ ᱮᱱ ᱦᱤᱞᱳᱜ ᱦᱚᱸ ᱩᱱᱤ ᱫᱚ ᱚᱱᱟ ᱫᱟᱜ ᱜᱷᱟᱴ ᱨᱮ ᱩᱱᱠᱤᱱ ᱜᱚᱝᱜᱟᱢᱩᱱᱤ ᱟᱨ ᱯᱚᱨᱟᱭᱱᱤ ᱫᱤᱥᱟᱹ ᱠᱟᱛᱮᱫ ᱯᱮ ᱴᱤᱠᱟᱹᱜ ᱠᱟᱛᱮᱭ ᱟᱬᱜᱚ ᱞᱟᱦᱟ ᱠᱮᱫᱟ᱾ ᱟᱫᱚ ᱥᱟᱨ ᱨᱮ ᱛᱟᱦᱮᱸ ᱠᱟᱱ ᱦᱟᱱᱮ ᱵᱟᱨ ᱠᱷᱤ ᱱᱟᱹᱴᱩᱣᱟᱹ ᱥᱩᱛᱟᱹᱢ ᱨᱮᱱᱟᱜ ᱢᱤᱫ ᱠᱷᱤ ᱫᱚ ᱤᱱᱟᱹ ᱦᱤᱞᱳᱜ ᱦᱚᱸ ᱚᱱᱟ ᱥᱟᱨ ᱠᱷᱚᱱ ᱨᱟᱲᱟ ᱠᱟᱛᱮᱫ ᱚᱱᱟ ᱫᱚ ᱫᱟᱜ ᱨᱮᱭ ᱵᱚᱦᱮᱞ ᱜᱤᱰᱤ ᱠᱮᱫᱟ᱾ ᱥᱟᱨᱮᱡ ᱛᱟᱦᱮᱸᱭᱮᱱ ᱢᱤᱫ ᱠᱷᱤ ᱥᱩᱛᱟᱹᱢ ᱫᱚ ᱦᱟᱱᱮ ᱤᱫᱤ ᱟᱠᱟᱫ ᱮ ᱥᱟᱥᱟᱝ ᱛᱮ ᱱᱟᱯᱟᱭ ᱚᱠᱚᱡ ᱮ ᱛᱩᱯᱩ ᱯᱷᱟᱨᱪᱟ ᱠᱮᱫᱟ᱾ ᱤᱱᱟᱹ ᱠᱷᱟᱱ ᱜᱮ ᱟᱫᱚ ᱫᱷᱟᱹᱭ ᱵᱩᱰᱷᱤ ᱥᱟᱶᱛᱮ ᱡᱚᱛᱚᱢ ᱛᱤᱨᱞᱟᱹ ᱦᱚᱯᱚᱱ ᱠᱚᱜᱮ ᱚᱱᱮ ᱛᱩᱯᱩ ᱯᱷᱟᱨᱪᱟ ᱵᱟᱲᱟ ᱠᱟᱛᱮᱫ ᱚᱲᱟᱜ ᱛᱮᱠᱚ ᱨᱩᱣᱟᱹᱲ ᱦᱮᱡ ᱮᱱᱟ᱾ ᱤᱱᱟᱹ ᱦᱤᱞᱳᱜ ᱦᱚᱸ ᱩᱱᱤ ᱞᱟᱹᱯᱤᱛ ᱦᱮᱡ ᱠᱟᱛᱮᱫ ᱢᱤᱫᱴᱟᱝ ᱯᱷᱩᱲᱩᱜ ᱨᱮ ᱨᱤᱫ ᱥᱟᱥᱟᱝ, ᱢᱤᱫᱴᱟᱝ ᱯᱷᱩᱲᱩᱜ ᱨᱮ ᱵᱮᱨᱮᱞ ᱫᱟᱜ ᱟᱨ ᱢᱤᱫᱴᱟᱝ ᱯᱷᱩᱲᱩᱜ ᱫᱚ ᱮᱠᱷᱮᱱᱟᱜ ᱜᱮ ᱛᱟᱦᱮᱸ ᱠᱟᱱᱟ ᱥᱮ ᱛᱟᱦᱮᱱᱟ᱾ ᱚᱱᱟ ᱠᱚ ᱟᱛᱮᱫ ᱢᱤᱫᱴᱟᱝ ᱦᱚᱞᱟᱫ ᱩᱱᱤ ᱵᱟᱞᱮ ᱜᱤᱫᱽᱨᱟᱹ ᱴᱷᱮᱱᱮ ᱥᱟᱢᱟᱝ ᱠᱮᱫᱟ ᱟᱨ ᱚᱱᱟ ᱵᱮᱨᱮᱞ ᱫᱟᱜ ᱢᱮᱱᱟᱜ ᱯᱷᱩᱲᱩᱜ ᱨᱮ ᱦᱚᱞᱟᱫ ᱞᱚᱦᱚᱫ ᱠᱟᱛᱮᱫ ᱮᱱ ᱦᱤᱞᱳᱜ ᱫᱚ ᱩᱱᱤ ᱫᱚ ᱩᱱᱤ ᱜᱤᱫᱽᱨᱟᱹᱣᱟᱜ ᱵᱚᱦᱚᱜ ᱨᱮᱱᱟᱜ ᱯᱮ ᱴᱷᱮᱱᱟᱜ ᱩᱵ ᱮ ᱜᱮᱫ ᱠᱮᱫᱟ᱾ ᱚᱠᱟ ᱠᱚᱨᱮᱱᱟᱜ ᱩᱵ ᱮ ᱜᱮᱫ ᱠᱮᱫᱟ, ᱚᱱᱟ ᱠᱚᱨᱮ ᱫᱚ ᱦᱟᱱᱮ ᱨᱤᱫ ᱟᱠᱟᱫ ᱵᱮᱨᱮᱞ ᱥᱟᱥᱟᱝ ᱮ ᱞᱟᱜᱟᱣᱟᱫ ᱛᱟᱭᱟ᱾ ᱟᱫᱚ ᱜᱮᱫ ᱠᱮᱫ ᱮ ᱩᱵ ᱫᱚ ᱮᱠᱷᱮᱱᱟᱜ ᱜᱮ ᱢᱮᱱᱟᱜ ᱚᱱᱟ ᱯᱷᱩᱲᱩᱜ ᱨᱮᱭ ᱫᱚᱦᱚ ᱠᱮᱫᱟ᱾ ᱤᱱᱟᱹ ᱠᱷᱟᱱ ᱜᱮ ᱯᱷᱩᱲᱩᱜ ᱠᱚ ᱥᱟᱢᱴᱟᱣ ᱵᱟᱲᱟ ᱠᱟᱛᱮᱫ ᱠᱚᱲᱟ ᱯᱟᱦᱴᱟ ᱥᱟᱱᱟᱢ ᱠᱚᱜᱮ ᱥᱚᱸᱜᱮ ᱠᱟᱛᱮᱫ ᱩᱱᱤ ᱦᱚᱸ ᱟᱫᱚ ᱛᱩᱯᱩᱱ ᱞᱟᱹᱜᱤᱫ ᱛᱮ ᱫᱟᱜ ᱜᱷᱟᱴ ᱛᱮᱭ ᱤᱫᱤ ᱠᱮᱫ ᱠᱚᱣᱟ᱾ ᱛᱩᱯᱩᱱ ᱜᱷᱟᱴ ᱨᱮ ᱥᱮᱱ ᱠᱟᱛᱮᱫ ᱜᱮ ᱞᱟᱹᱯᱤᱛ ᱫᱚ ᱚᱱᱟ ᱯᱷᱩᱲᱩᱜ ᱠᱚᱭ ᱟᱹᱛᱩ ᱜᱤᱰᱤ ᱠᱟᱫᱟ ᱟᱨ ᱦᱚᱞᱟᱫ ᱠᱚᱭ ᱟᱹᱨᱩᱵ ᱯᱷᱟᱨᱪᱟ ᱠᱮᱫ ᱛᱟᱭᱟ᱾ ᱚᱱᱟ ᱛᱟᱭᱚᱢ ᱛᱩᱯᱩ ᱯᱷᱟᱨᱪᱟ ᱵᱟᱲᱟ ᱠᱟᱛᱮᱫ ᱡᱚᱛᱚᱢ ᱠᱚᱲᱟ ᱠᱚ ᱯᱟᱦᱴᱟ ᱦᱚᱸ ᱟᱫᱚ ᱚᱲᱟᱜ ᱛᱮᱠᱚ ᱨᱩᱣᱟᱹᱲ ᱦᱮᱡ ᱮᱱᱟ᱾ ᱚᱲᱟᱜ ᱛᱮ ᱛᱤᱨᱞᱟᱹ ᱯᱟᱦᱴᱟ ᱟᱨ ᱦᱮᱨᱮᱞ ᱦᱚᱲ ᱯᱟᱦᱴᱟ ᱡᱚᱛᱚᱢ ᱠᱚ ᱛᱩᱯᱩ ᱦᱮᱡ ᱮᱱ ᱠᱷᱟᱱ ᱜᱮ ᱚᱲᱟᱜ ᱨᱮ ᱚᱠᱟ ᱠᱟᱹᱢᱤ ᱛᱮᱱᱟᱜ ᱥᱟᱨᱮᱡ ᱢᱮᱱᱟᱜᱼᱟ, ᱚᱱᱟ ᱠᱟᱹᱢᱤ ᱠᱚ ᱮᱛᱚᱦᱚᱵ ᱠᱮᱫᱟ᱾